ᱚᱱᱟ ᱞᱟᱹᱭ ᱢᱮ, ᱤᱱᱟᱹ ᱵᱟᱝ, ᱚᱱᱟ ᱠᱷᱟᱴᱚ ᱛᱮ ᱞᱟᱹᱭ ᱢᱮ᱾ ᱦᱟᱱᱟ ᱥᱟᱞᱠᱷᱟᱱ ᱦᱳᱭ, ᱵᱟᱝ, ᱟᱫᱚ ᱡᱟᱦᱟᱸ ᱵᱚᱱ ᱛᱮᱭᱟᱨ ᱠᱤᱫᱤᱧᱟ, ᱥᱟᱶᱛᱟ ᱢᱟᱹᱡᱷᱤ᱾ ᱥᱟᱶᱛᱟ ᱢᱟᱹᱡᱷᱤ ᱜᱮᱢ ᱛᱟᱦᱮᱸ ᱠᱟᱱᱟ᱾ ᱦᱳᱭ, ᱦᱳᱭ, ᱦᱳᱭ᱾ ᱟᱫᱚ ᱵᱟᱵᱩ, ᱥᱟᱶᱛᱟ ᱠᱷᱚᱱ ᱦᱳᱭ᱾ ᱪᱮᱫ ᱨᱮ ᱥᱟᱶᱛᱟ ᱢᱟᱹᱡᱷᱤ ᱨᱮ ᱟᱢᱨᱮᱱ ᱦᱚᱯᱚᱱ ᱪᱮᱫ ᱠᱚ ᱚᱥᱩᱵᱤᱫᱷᱟ? ᱥᱟᱶᱛᱟ ᱨᱮ ᱪᱮᱫ ᱪᱮᱫ ᱵᱟᱹᱲᱤᱡ ᱮᱱᱛᱮ ᱟᱢ ᱫᱚ ᱛᱮᱦᱮᱧ ᱥᱮᱸᱜᱮᱞ ᱢᱟᱹᱡᱷᱤᱢ ᱵᱮᱱᱟᱣ ᱮᱱᱟ? ᱵᱮᱱᱟᱣ ᱯᱟᱸᱡᱟ ᱠᱮᱫᱮᱭᱟᱢ᱾ ᱦᱳᱭ, ᱚᱱᱟ ᱜᱮᱧ ᱞᱟᱹᱭᱮᱫ ᱛᱟᱵᱚᱱᱟ᱾ ᱦᱳᱭ᱾ ᱟᱫᱚ ᱤᱧ ᱫᱚ ᱚᱱᱮ ᱫᱷᱚᱨᱚᱢ ᱨᱮᱭᱟᱜ ᱛᱮᱛᱟᱝ, ᱨᱟᱡᱽᱵᱷᱟᱥᱟ ᱨᱮᱭᱟᱜ ᱛᱮᱛᱟᱝ, ᱚᱱᱟ ᱨᱟᱹᱥᱠᱟᱹ ᱛᱮᱜᱮᱧ ᱫᱚᱱ ᱢᱮᱥᱟ ᱟᱠᱟᱱᱟ᱾ ᱡᱮ ᱱᱚᱣᱟ ᱢᱤᱫᱴᱟᱝ ᱢᱟᱹᱱᱢᱤᱭᱟᱜ ᱱᱤᱦᱟᱹᱛᱤ ᱫᱚᱨᱠᱟᱨ ᱜᱮ᱾ ᱚᱱᱟ ᱫᱚ ᱡᱚᱛᱚ ᱦᱚᱲ ᱜᱮ ᱫᱚᱨᱠᱟᱨ᱾ ᱦᱳᱭ, ᱚᱱᱟ ᱜᱚᱨᱚᱡᱽ ᱟᱨ ᱫᱩᱞᱟᱹᱲ ᱛᱮᱜᱮ ᱤᱧ ᱫᱚᱧ ᱢᱮᱥᱟ ᱟᱠᱟᱱᱟ᱾ ᱟᱪᱪᱷᱟ, ᱟᱹᱛᱩ ᱴᱚᱞᱟ ᱨᱮ ᱫᱩᱲᱩᱵ ᱫᱚᱢ ᱫᱚᱦᱚ ᱞᱮᱫᱼᱟ ᱥᱮ ᱵᱟᱝᱟ? ᱤᱧ ᱫᱚ ᱥᱩᱨ ᱥᱩᱨ ᱨᱮ ᱟᱹᱛᱩ ᱴᱚᱞᱟ ᱱᱚᱣᱟ ᱤᱫᱤ ᱠᱟᱛᱮ ᱤᱧ ᱫᱚ ᱛᱟᱵᱚᱱ ᱛᱮᱦᱮᱧ ᱥᱟᱞᱠᱷᱟᱱ ᱢᱩᱨᱢᱩ ᱦᱚᱦᱚᱭᱮᱭᱟ, ᱚᱱᱟ ᱦᱚᱨ ᱰᱟᱦᱟᱨ ᱛᱮᱧ ᱪᱟᱞᱟᱜᱼᱟ᱾ ᱟᱹᱛᱩ ᱨᱤᱱ ᱦᱚᱯᱚᱱ ᱠᱚᱫᱚ ᱱᱚᱣᱟ ᱠᱟᱛᱷᱟ ᱠᱚᱫᱚᱢ ᱞᱟᱹᱭᱟᱫ ᱠᱚᱣᱟ ᱥᱮ ᱵᱟᱝ? ᱥᱚᱫᱚᱨᱟᱫ ᱠᱚᱣᱟᱢ ᱥᱮ ᱵᱟᱝ? ᱦᱳᱭ, ᱟᱫᱚ ᱞᱟᱹᱭ ᱟᱠᱟᱫ ᱠᱚᱣᱟᱹᱧ, ᱟᱨ ᱚᱱᱠᱟᱛᱮ ᱟᱹᱭᱩᱨ ᱦᱚᱧ ᱟᱹᱭᱩᱨ ᱟᱠᱟᱫ ᱠᱚᱜᱮᱭᱟ, ᱤᱫᱤ ᱟᱠᱟᱫ ᱠᱚᱣᱟᱹᱧ ᱨᱚᱰ ᱡᱟᱢ ᱠᱚ, ᱥᱚᱨᱮᱞ ᱮᱥᱮᱫ ᱠᱚ, ᱡᱚᱛᱚᱣᱟᱜ ᱜᱮ᱾ ᱟᱫᱚ ᱡᱮᱦᱮᱛᱩ ᱤᱧᱤᱧ ᱧᱮᱞᱮᱜᱼᱟ, ᱥᱚᱨᱠᱟᱨ ᱦᱚᱸ ᱱᱚᱣᱟ ᱵᱤᱨᱳᱫᱷ ᱛᱮ ᱱᱚᱣᱟ ᱢᱳᱣᱞᱤᱠ ᱚᱫᱷᱤᱠᱟᱨ ᱢᱮᱱᱟᱜᱼᱟ, ᱟᱨ ᱱᱩᱠᱩ ᱵᱟᱭ ᱢᱟᱱᱟᱭᱮᱫ ᱠᱚᱣᱟ, ᱥᱟᱹᱨᱤᱜᱮ ᱱᱩᱠᱩ ᱟᱵᱚ ᱡᱚᱛᱚ, ᱦᱟᱯᱮ, ᱦᱟᱯᱮ, ᱟᱹᱞᱤᱧ ᱞᱟᱹᱭ ᱦᱚᱪᱚ, ᱞᱟᱹᱭ ᱦᱚᱪᱚᱧ ᱢᱮ, ᱩᱱᱟᱹᱜ ᱡᱷᱟᱹᱞ ᱫᱚ ᱵᱟᱝ, ᱩᱱᱟᱹᱜ ᱡᱷᱟᱹᱞ ᱫᱚ ᱵᱟᱝ᱾ ᱱᱚᱣᱟ ᱟᱵᱚ ᱵᱟᱝ, ᱱᱚᱰᱮ ᱫᱚ ᱵᱟᱝ, ᱱᱚᱰᱮ ᱟᱢ ᱡᱚᱠᱷᱚᱱ ᱤᱧ ᱫᱚ ᱛᱟᱵᱚᱱ ᱛᱮᱦᱮᱧ ᱫᱚ ᱱᱚᱣᱟ ᱥᱟᱶᱛᱟ ᱢᱟᱹᱡᱷᱤ ᱠᱷᱚᱱ ᱤᱧ ᱚᱪᱚᱜ ᱠᱟᱱᱟ, ᱤᱧ ᱫᱚ ᱥᱟᱞᱠᱷᱟᱱ ᱢᱟᱹᱡᱷᱤ ᱛᱤᱧ ᱪᱟᱞᱟᱜ ᱠᱟᱱᱟ, ᱱᱚᱣᱟ ᱢᱟᱡᱷᱟᱛᱮ ᱟᱹᱛᱩ ᱴᱚᱞᱟ ᱦᱚᱲᱮᱢ ᱞᱟᱹᱭᱟᱫ ᱠᱚᱣᱟ ᱥᱮ ᱵᱟᱝ? ᱵᱟᱲᱟᱭ ᱦᱚᱪᱚ ᱞᱮᱫ ᱠᱚᱣᱟᱧ ᱥᱮ ᱵᱟᱝ? ᱦᱳᱭ, ᱚᱱᱟ ᱜᱮ᱾ ᱵᱟᱝ, ᱚᱱᱟ ᱫᱚ ᱵᱟᱹᱧ ᱵᱟᱲᱟᱭ ᱦᱚᱪᱚ ᱞᱮᱫ ᱠᱚᱣᱟ᱾ ᱵᱟᱢ ᱵᱟᱲᱟᱭ ᱦᱚᱪᱚ ᱞᱮᱫ ᱠᱚᱣᱟ᱾ ᱴᱷᱤᱠ ᱜᱮᱭᱟ, ᱦᱚᱸ᱾ ᱟᱫᱚ ᱚᱱᱮ ᱚᱱᱟ ᱜᱮ ᱛᱟᱞᱟᱝ, ᱟᱢ ᱪᱮᱫ ᱮᱢ ᱟᱹᱲᱤᱥᱮᱱᱟ? ᱪᱮᱫ ᱮᱢ ᱟᱹᱲᱤᱥᱮᱱ ᱛᱮ ᱟᱢ ᱱᱚᱣᱟ ᱥᱟᱶᱛᱟ ᱵᱟᱹᱜᱤ ᱠᱟᱛᱮᱢ ᱪᱟᱞᱟᱜᱼᱟ? ᱟᱫᱚ ᱚᱱᱮ ᱜᱮᱧ ᱞᱟᱹᱭᱮᱜᱼᱟ, ᱫᱷᱚᱨᱚᱢ ᱨᱮᱭᱟᱜ ᱛᱮᱛᱟᱝ ᱟᱨ ᱨᱟᱡᱽᱵᱷᱟᱥᱟ ᱨᱮᱭᱟᱜ ᱛᱮᱛᱟᱝ, ᱱᱚᱜᱼᱚ ᱱᱟ ᱨᱟᱹᱥᱠᱟᱹ ᱛᱮᱜᱮᱧ ᱫᱚᱱ ᱢᱮᱥᱟ ᱟᱠᱟᱱᱟ᱾ ᱟᱪᱪᱷᱟ᱾ ᱟᱪᱪᱷᱟ, ᱚᱱᱟ ᱢᱟ ᱴᱷᱤᱠ ᱜᱮᱭᱟ᱾ ᱟᱹᱰᱤ ᱠᱚᱲᱟ ᱡᱚᱵᱟᱵᱮᱜᱼᱟ ᱥᱮ? ᱟᱪᱪᱷᱟ, ᱴᱷᱤᱠ ᱜᱮᱭᱟ, ᱚᱱᱟ ᱠᱚ ᱟᱪᱪᱷᱟ, ᱴᱷᱤᱠ ᱜᱮᱭᱟ᱾ ᱟᱪᱪᱷᱟ, ᱛᱮᱦᱮᱧ ᱫᱚ ᱡᱚᱵᱟᱵ ᱫᱚ ᱡᱚᱵᱟᱵ ᱜᱮᱭᱟ᱾ ᱟᱫᱚ ᱛᱮᱦᱮᱧ ᱱᱚᱣᱟ ᱦᱩᱱᱟᱹᱝ ᱠᱟᱛᱷᱟ ᱢᱮᱱᱮᱫᱼᱟ ᱤᱧ ᱫᱚ, ᱛᱮᱦᱮᱧ ᱟᱵᱚ ᱫᱷᱚᱨᱚᱢ ᱨᱮᱭᱟᱜ ᱦᱚᱸ ᱚᱱᱟ ᱨᱮᱸᱜᱮᱡ ᱢᱟ ᱡᱚᱛᱚ ᱦᱚᱲ ᱜᱮ ᱛᱟᱵᱚᱱ᱾ ᱥᱟᱞᱠᱷᱟᱱ ᱦᱚᱸᱭ ᱴᱷᱤᱠ ᱜᱮᱭᱟ, ᱴᱷᱤᱠ ᱫᱚ᱾ ᱡᱚᱛᱚ ᱦᱚᱲ ᱜᱮ ᱥᱟᱞᱠᱷᱟᱱ ᱦᱚᱸ ᱱᱚᱝᱠᱟ ᱜᱮ ᱵᱩᱡᱷᱟᱹᱣ ᱵᱚᱱᱟ ᱦᱩᱱᱟᱹᱝ᱾ ᱛᱮᱦᱮᱧ ᱱᱚᱜᱼᱚ ᱱᱚᱝᱠᱟ ᱵᱚᱱ ᱢᱤᱴᱤᱝ ᱠᱟᱛᱮ ᱯᱚᱧᱪᱟᱭᱮᱛ ᱠᱮ ᱯᱚᱧᱪᱟᱭᱮᱛ ᱦᱩᱱᱟᱹᱝ ᱦᱚᱦᱚᱭᱟ᱾ ᱟᱪᱪᱷᱟ, ᱟᱸᱡᱚᱢ ᱵᱤᱱ᱾ ᱟᱪᱪᱷᱟ, ᱟᱸᱡᱚᱢ, ᱟᱢ ᱛᱷᱤᱨ ᱞᱮ᱾ ᱟᱪᱪᱷᱟ, ᱟᱢ ᱡᱩᱫᱤ ᱛᱮᱦᱮᱧ ᱵᱟᱢ ᱞᱟᱹᱭ ᱟᱠᱟᱫ ᱠᱚᱣᱟ, ᱴᱷᱤᱠ ᱜᱮᱭᱟ᱾ ᱛᱮᱦᱮᱧ ᱟᱯᱮ ᱟᱹᱛᱩ ᱨᱤᱱ ᱟᱹᱛᱩ ᱢᱚᱬᱮ ᱠᱚᱠᱚ ᱞᱟᱹᱭᱮᱜᱼᱟ, ᱟᱞᱮ ᱫᱚ ᱛᱮᱦᱮᱧ ᱫᱚᱞᱮ ᱵᱟᱨ ᱵᱷᱟᱜᱽ ᱟᱠᱟᱱᱟ᱾ ᱮᱱᱠᱷᱟᱱ ᱵᱟᱨ ᱵᱷᱟᱜᱽ ᱵᱚᱱ ᱢᱤᱫ ᱵᱷᱟᱜᱽ ᱞᱮᱫ, ᱛᱚ ᱪᱮᱫ ᱞᱮᱠᱟ ᱨᱮᱯᱮ ᱵᱟᱨ ᱵᱷᱟᱜᱽ ᱮᱱᱟ? ᱮᱠᱷᱚᱱ ᱤᱧ ᱜᱤᱧ ᱠᱩᱞᱤᱭᱮ ᱠᱟᱱ ᱛᱟᱵᱚᱱᱟ, ᱦᱮᱸ ᱥᱮ? ᱟᱪᱪᱷᱟ, ᱥᱤᱢᱮᱞ ᱵᱟᱹᱵᱩ, ᱛᱮᱦᱮᱧ ᱡᱮ ᱱᱚᱜᱼᱚᱭ ᱡᱮ ᱥᱮᱸᱜᱮᱞ ᱚᱵᱷᱤᱡᱟᱱ ᱨᱮ ᱟᱢᱮᱢ ᱪᱟᱞᱟᱣ ᱵᱟᱲᱟ ᱞᱮᱱᱟ, ᱛᱚ ᱛᱮᱦᱮᱧ ᱟᱯᱮᱭᱤᱡ ᱟᱹᱜᱩᱣᱟᱹᱱ ᱞᱮᱠᱟᱛᱮ ᱛᱟᱦᱮᱸ ᱠᱟᱱᱟ ᱚᱱᱛᱚ ᱢᱟᱹᱡᱷᱤ ᱵᱟᱵᱟ᱾ ᱛᱮᱦᱮᱧ ᱠᱟᱛᱷᱟ ᱠᱚᱢᱟᱢ ᱟᱸᱡᱚᱢ ᱠᱮᱫ ᱛᱟᱵᱚᱱᱟ᱾ ᱚᱱᱛᱚ ᱢᱟᱹᱡᱷᱤ ᱵᱟᱵᱟ ᱛᱮᱦᱮᱧ ᱥᱟᱶᱛᱟ ᱢᱟᱹᱡᱷᱤ ᱥᱟᱞᱟᱜ ᱮ ᱥᱮᱞᱮᱫ ᱮᱱᱟ, ᱥᱟᱶᱛᱟ ᱢᱟᱹᱡᱷᱤ ᱞᱮᱠᱟᱜᱮ ᱛᱟᱦᱮᱱᱟᱭ ᱟᱨ ᱥᱟᱶᱛᱟ ᱨᱮᱱᱟᱜ ᱨᱟᱭᱨᱤᱛ ᱜᱮ ᱫᱚᱦᱚᱭᱟᱭ᱾ ᱛᱚ ᱟᱢ ᱫᱚ ᱵᱟᱯᱫᱷᱚᱱ ᱚᱠᱟ ᱞᱮᱠᱟᱢ ᱛᱟᱦᱮᱱᱟ? ᱥᱟᱶᱛᱟ ᱜᱮ᱾ ᱥᱟᱶᱛᱟ ᱜᱮ? ᱦᱳᱭ᱾ ᱛᱚ ᱱᱚᱣᱟ ᱛᱟᱭᱚᱢ, ᱛᱮᱦᱮᱧ ᱱᱚᱣᱟ ᱡᱮᱴᱤᱯᱟᱹᱴᱤ ᱨᱮ ᱫᱩᱲᱩᱵ ᱛᱟᱭᱚᱢ, ᱯᱟᱞᱮ ᱥᱮᱸᱜᱮᱞ ᱥᱟᱞᱟᱜ ᱮᱢ ᱡᱮᱨᱮᱲᱚᱜᱼᱟ, ᱵᱟᱠᱷᱟᱱ ᱡᱟᱯᱟᱜ ᱟᱢ᱾ ᱥᱮᱸᱜᱮᱞ ᱠᱟᱹᱢᱤ ᱦᱚᱨᱟ ᱠᱟᱹᱢᱤᱢ ᱛᱚᱨᱟᱣᱟ? ᱵᱟᱹᱧ ᱛᱚᱨᱟᱣᱟ ᱚᱱᱟ ᱠᱚᱫᱚ᱾ ᱟᱫᱚ ᱵᱟᱝᱟ? ᱛᱚ ᱟᱢ ᱦᱚᱸ ᱛᱮᱦᱮᱧ ᱫᱚ ᱱᱚᱰᱮᱢ ᱤᱬᱤᱡ ᱮᱱᱟ? ᱦᱳᱭ, ᱤᱧ ᱢᱟᱲᱟᱝ ᱠᱷᱚᱱ ᱜᱮ ᱢᱟᱱᱮ ᱵᱟᱹᱧ, ᱤᱧ ᱫᱚ ᱠᱷᱟᱹᱞᱤ ᱥᱮᱞᱮᱫ ᱜᱮ᱾ ᱚ, ᱟᱪᱪᱷᱟ, ᱟᱪᱪᱷᱟ᱾ ᱵᱚᱲᱦᱮ ᱫᱚ ᱦᱟᱸᱜ ᱵᱟᱞᱮ ᱫᱷᱳᱠᱟ ᱫᱟᱨᱟᱢᱮᱭᱟ᱾ ᱟᱫᱚ ᱥᱟᱶᱛᱟ ᱡᱚᱠᱷᱚᱱ ᱵᱟᱹᱲᱤᱡ ᱠᱟᱱᱟ, ᱫᱷᱳᱠᱟ ᱫᱟᱨᱟᱢᱟ᱾ ᱚᱸᱰᱮ ᱠᱷᱚᱱ ᱜᱟᱱᱚᱜ ᱜᱮᱭᱟ᱾ ᱦᱮᱸ? ᱤᱬᱤᱡ ᱜᱮ? ᱵᱤᱪᱟᱹᱨ ᱠᱟᱱ ᱜᱮᱭᱟ᱾ ᱟᱪᱪᱷᱟ, ᱯᱷᱟᱹᱜᱩ ᱦᱟᱸᱥᱫᱟ᱾ ᱛᱮᱦᱮᱧ ᱠᱷᱚᱱ ᱫᱚ ᱥᱮᱸᱜᱮᱞ ᱫᱚ ᱵᱟᱹᱱᱩᱜ ᱟᱱᱟ, ᱥᱟᱶᱛᱟ ᱡᱟᱦᱟᱸ ᱞᱮᱠᱟ ᱮᱱᱟᱝ ᱠᱷᱚᱱ ᱦᱮᱡ ᱟᱠᱟᱱ ᱛᱟᱵᱚᱱᱟ, ᱚᱱᱠᱟ ᱰᱟᱦᱟᱨ ᱛᱮᱜᱮ ᱵᱚᱱ ᱛᱟᱲᱟᱢ ᱠᱮᱭᱟ᱾ ᱛᱚ ᱱᱚᱜᱼᱚᱭ ᱡᱮ ᱵᱟᱨ ᱵᱷᱟᱜᱽ ᱠᱟᱛᱷᱟ ᱯᱤᱲ ᱯᱟᱨᱜᱟᱱᱟ ᱜᱚᱢᱠᱮ ᱛᱟᱹᱠᱤᱱ ᱠᱤᱱ ᱵᱟᱲᱟᱭ ᱦᱚᱪᱚ ᱠᱮᱫ ᱵᱚᱱᱟ ᱠᱤᱱ, ᱟᱨ ᱱᱚᱰᱮ ᱦᱚᱸᱠᱚ ᱢᱟᱹᱡᱷᱤ ᱵᱟᱵᱟᱭ ᱵᱟᱲᱟᱭ ᱦᱚᱪᱚ ᱠᱮᱫ ᱵᱚᱱᱟ, ᱱᱚᱣᱟ ᱫᱚ ᱟᱹᱵᱤᱱᱟᱜ ᱠᱟᱹᱢᱤ ᱠᱟᱱᱟ᱾ ᱛᱮᱦᱮᱧ ᱟᱹᱛᱩ ᱨᱮ ᱟᱹᱵᱤᱱ ᱪᱮᱫ ᱪᱚ ᱦᱟᱸᱜ ᱵᱤᱱ ᱩᱯᱟᱹᱥᱟᱹᱛ ᱟᱠᱟᱱ ᱟᱨ ᱪᱤᱠᱟᱹᱛᱮ ᱪᱚ ᱵᱤᱱ ᱵᱮᱵᱟᱹᱲᱤᱡ ᱞᱮᱱ, ᱚᱱᱟ ᱫᱚ ᱟᱯᱮ ᱟᱹᱛᱩ ᱨᱮᱱ ᱢᱟᱹᱡᱷᱤ, ᱱᱤᱛᱚᱜ ᱢᱟ ᱱᱟᱦᱟᱜ ᱵᱟᱲᱟᱭ ᱠᱮᱭᱟ ᱞᱮ ᱟᱢ ᱜᱮ ᱢᱟᱹᱡᱷᱤ, ᱪᱮᱫᱟᱜ ᱢᱚᱬᱮ ᱢᱟᱹᱡᱷᱤ ᱛᱮᱠᱚ ᱵᱟᱪᱷᱟᱣ ᱞᱮᱱ ᱢᱮᱭᱟ? ᱟᱢᱟᱜ ᱫᱩᱠᱮᱢ ᱞᱟᱹᱭ ᱠᱮᱫᱟ, ᱤᱧ ᱫᱚ ᱱᱚᱣᱟ ᱠᱷᱟᱹᱛᱤᱨ ᱱᱚᱣᱟ ᱨᱟᱹᱥᱠᱟᱹ ᱛᱤᱧ ᱪᱟᱞᱟᱣ ᱞᱮᱱᱟ᱾ ᱛᱚᱦᱚᱫ ᱫᱟᱨᱟᱢ ᱟᱠᱟᱱ ᱛᱮᱢ ᱨᱩᱣᱟᱹᱲ ᱟᱠᱟᱱᱟ, ᱥᱟᱶᱛᱟ ᱛᱮᱢ ᱢᱮᱱᱮᱜᱼᱟ᱾ ᱛᱚ ᱱᱩᱠᱩ ᱟᱢᱨᱮᱱ ᱥᱟᱶᱛᱟ ᱦᱚᱯᱚᱱ ᱠᱚ ᱵᱟᱹᱜᱤ ᱜᱤᱰᱤ ᱠᱟᱛᱮ ᱟᱢᱮᱢ ᱵᱟᱹᱲᱤᱡ ᱞᱮᱫ ᱠᱚᱣᱟ᱾ ᱛᱚ ᱱᱚᱣᱟ ᱫᱚ ᱟᱠᱚ ᱫᱚ ᱵᱟᱠᱚ ᱵᱟᱹᱲᱤᱡᱼᱟ, ᱟᱢᱜᱮᱢ ᱵᱟᱹᱲᱤᱡ ᱞᱮᱱᱟ᱾ ᱱᱩᱠᱩ ᱴᱷᱮᱱ ᱟᱢ ᱤᱡᱷᱟᱹᱨ ᱠᱚᱭᱯᱷᱚᱛ ᱪᱮᱫ ᱮᱢ ᱦᱟᱛᱟᱣᱮᱜᱼᱟ ᱥᱮ ᱪᱮᱫ ᱛᱮ ᱟᱢᱮᱢ ᱯᱮᱲᱟ ᱠᱚ ᱛᱟᱢᱟ, ᱚᱱᱟ ᱨᱮᱱᱟᱜ ᱡᱤᱢᱟᱹ ᱫᱟᱭᱤᱛᱛᱚ ᱫᱚ ᱛᱮᱦᱮᱧ ᱠᱷᱚᱱ ᱫᱚ ᱟᱢ ᱞᱮ ᱪᱟᱞ ᱦᱚᱴᱚᱣᱟᱢ ᱠᱟᱱᱟ᱾ ᱟᱨ ᱱᱚᱣᱟ ᱫᱚ ᱛᱮᱦᱮᱧ ᱜᱟᱞᱢᱟᱨᱟᱣ ᱨᱮ ᱪᱟᱵᱟᱭᱮᱱᱟ ᱡᱮ ᱟᱨ ᱫᱚᱦᱲᱟ ᱵᱟᱠᱚ ᱠᱩᱞᱤᱭᱤᱧᱟ ᱥᱮ ᱵᱟᱠᱚ ᱛᱚᱞᱟᱥᱤᱧᱟ᱾ ᱱᱚᱣᱟ ᱛᱚᱞᱟᱥ ᱞᱮᱴᱟᱨ ᱫᱚ ᱟᱢᱜᱮ ᱢᱤᱫ ᱫᱤᱱ ᱱᱚᱣᱟ ᱢᱟᱦᱟᱞ ᱫᱚᱨᱵᱟᱨ ᱵᱟᱠᱷᱟᱱ ᱯᱤᱲ ᱯᱟᱨᱜᱟᱱᱟᱢ ᱪᱟᱞᱟᱭᱟ᱾ ᱟᱨ ᱱᱤᱛᱚᱜ ᱫᱚ ᱜᱟᱞᱢᱟᱨᱟᱣ ᱡᱟᱦᱟᱸ ᱛᱤᱱᱟᱹᱜ ᱦᱩᱭᱩᱜ ᱠᱟᱱᱟ, ᱢᱚᱪᱟ ᱨᱮᱫᱚ ᱵᱟᱵᱚᱱ ᱫᱚᱦᱚᱭᱮᱜᱼᱟ, ᱡᱚᱛᱚ ᱜᱮ ᱠᱟᱜᱚᱡᱽ ᱯᱚᱛᱚᱨ ᱪᱮᱛᱟᱱ ᱨᱮᱜᱮ ᱵᱚᱱ ᱫᱚᱦᱚᱭᱮᱜᱼᱟ᱾ ᱛᱚ ᱟᱯᱮ ᱛᱮᱦᱮᱧ ᱟᱹᱛᱩ ᱢᱟᱹᱡᱷᱤ ᱵᱟᱵᱟ ᱠᱚᱧ ᱠᱩᱞᱤ ᱯᱮᱭᱟ ᱟᱨ ᱦᱚᱯᱚᱱ ᱠᱚᱧ ᱠᱩᱞᱤᱭᱮᱫ ᱯᱮ ᱛᱟᱵᱚᱱᱟ, ᱡᱟᱦᱟᱸ ᱦᱤᱞᱳᱜ ᱚᱱᱛᱚ ᱢᱟᱹᱡᱷᱤ ᱦᱚᱦᱚᱣᱟᱯᱮᱭᱟᱭ, ᱱᱚᱣᱟ ᱴᱩᱴᱠᱩ ᱨᱮᱱ ᱡᱟᱦᱟᱸ ᱜᱮ ᱴᱩᱴᱠᱩ ᱜᱚᱨᱟᱢ ᱨᱮ ᱡᱟᱦᱟᱸ ᱛᱤᱱᱟᱹᱜ ᱦᱚᱯᱚᱱ ᱠᱚ ᱢᱮᱱᱟᱜ ᱯᱮ ᱛᱟᱵᱚᱱᱟ, ᱛᱚ ᱡᱚᱛᱚ ᱦᱚᱲ ᱟᱡᱟᱜ ᱰᱟᱠᱟ ᱦᱟᱠᱟ ᱨᱮ ᱦᱤᱡᱩᱜ ᱛᱟᱵᱚᱱ ᱯᱮ᱾ ᱟᱨ ᱩᱱᱤ ᱡᱟᱦᱟᱸᱭ ᱜᱚᱰᱮᱛ ᱢᱮᱱᱛᱮ ᱛᱟᱦᱮᱸ ᱠᱟᱱ ᱛᱟᱢᱟᱭ, ᱩᱱᱤ ᱜᱚᱰᱮᱛ ᱢᱮᱱᱟᱭ ᱥᱮ ᱵᱟᱹᱱᱩᱭᱟ? ᱫᱩᱞᱟᱹ ᱢᱩᱨᱢᱩ᱾ ᱢᱮᱱᱟᱭ ᱜᱮᱭᱟ? ᱟᱪᱪᱷᱟ᱾ ᱱᱚᱣᱟ ᱨᱩᱯᱟᱹᱭ ᱵᱚᱱ ᱜᱚᱰᱮᱛ ᱞᱮᱱᱟ, ᱨᱩᱯᱟᱹᱭ, ᱨᱩᱯᱟᱹᱭ᱾ ᱨᱩᱯᱟᱹᱭ᱾ ᱚᱠᱚᱭ? ᱨᱩᱯᱟᱹᱭ, ᱨᱩᱯᱟᱹᱭ᱾ ᱛᱮᱦᱮᱧ ᱱᱚᱜᱼᱚ ᱱᱚᱝᱠᱟ ᱜᱮ ᱥᱟᱶᱛᱟ ᱨᱮᱱᱟᱜ ᱥᱟᱶᱛᱟ ᱨᱮᱱ ᱥᱟᱫᱚᱢ ᱞᱟᱜᱟᱢ ᱫᱚ ᱱᱟᱜ ᱢᱟᱹᱡᱷᱤᱭᱟᱜ ᱛᱤ ᱨᱮᱜᱮ ᱢᱮᱱᱟᱜᱼᱟ᱾ ᱢᱟᱹᱡᱷᱤ ᱡᱟᱦᱟᱸ ᱞᱮᱠᱟ ᱞᱟᱜᱟᱢ ᱠᱚ ᱚᱨ ᱛᱟᱵᱚᱱᱟ, ᱦᱚᱯᱚᱱ ᱠᱚᱫᱚ ᱚᱱᱠᱟ ᱜᱮᱵᱚᱱ ᱥᱟᱢᱴᱟᱣᱟ ᱟᱨ ᱚᱱᱠᱟ ᱜᱮᱵᱚᱱ ᱛᱟᱦᱮᱱᱟ ᱟᱨ ᱚᱱᱠᱟ ᱨᱟᱭᱨᱤᱛ ᱛᱮᱜᱮ ᱵᱚᱱ ᱟᱹᱛᱩ ᱫᱤᱥᱚᱢ ᱵᱚᱱ ᱫᱚᱦᱚᱭᱟ᱾ ᱡᱮ ᱱᱚᱜᱼᱚᱭ ᱡᱮ ᱞᱟᱜᱟᱢ ᱠᱷᱚᱱ ᱵᱟᱹᱲᱛᱤ ᱯᱟᱨᱚᱢᱚᱜ ᱠᱟᱱᱟ ᱵᱚᱱ, ᱛᱚ ᱢᱤᱢᱤᱫᱴᱟᱝ ᱮᱴᱟᱜ ᱦᱚᱲᱟᱜ ᱞᱟᱹᱭ ᱪᱟᱞ ᱠᱟᱛᱷᱟ ᱟᱨ ᱟᱨᱮᱡ ᱪᱟᱞ ᱫᱟᱜ ᱫᱚ ᱦᱟᱹᱥᱩ ᱜᱮᱭᱟ᱾ ᱛᱮᱦᱮᱧ ᱱᱚᱣᱟ ᱜᱮ ᱢᱤᱫᱴᱟᱝ ᱡᱚᱛᱚ ᱠᱷᱚᱱ ᱥᱤᱠᱷᱱᱟᱹᱛ ᱵᱚᱱ ᱧᱟᱢ ᱠᱟᱜ ᱢᱟ, ᱱᱤᱡᱮᱨ ᱵᱩᱫᱷᱤ ᱜᱮ ᱵᱩᱫᱷᱤ ᱫᱚ, ᱯᱚᱨᱚᱨ ᱵᱩᱫᱷᱤ ᱯᱚᱨᱵᱟᱥ ᱠᱚ ᱢᱮᱱᱟ᱾ ᱡᱮ ᱱᱚᱜᱼᱚ ᱱᱚᱝᱠᱟᱱ ᱡᱤᱱᱤᱥᱴᱟ ᱡᱮ ᱟᱞᱚᱵᱚᱱ ᱪᱟᱞᱟᱜ ᱢᱟ᱾ ᱛᱮᱦᱮᱧ ᱡᱟᱦᱟᱸᱭ ᱥᱩᱥᱟᱹᱨᱚᱜ ᱞᱮᱠᱟᱭ ᱚᱰᱚᱠᱚᱜ ᱠᱟᱱᱟ, ᱟᱡ ᱫᱚ ᱵᱟᱭ ᱥᱩᱥᱟᱹᱨ ᱟᱠᱟᱫ, ᱵᱟᱭ ᱥᱩᱥᱟᱹᱨ ᱟᱠᱟᱫ, ᱚᱱᱟᱜᱮ ᱠᱳᱭᱯᱷᱚᱛ ᱱᱚᱣᱟ ᱯᱨᱚᱢᱟᱱ ᱦᱟᱛᱟᱣ ᱫᱚᱨᱠᱟᱨᱚᱜ ᱠᱟᱱᱟ᱾ ᱛᱚ ᱮᱱᱠᱷᱟᱱ ᱫᱚ ᱛᱮᱦᱮᱧ ᱡᱮ ᱱᱚᱜᱼᱚᱭ ᱡᱮ ᱱᱚᱜᱼᱚ ᱱᱚᱝᱠᱟᱱ ᱠᱟᱛᱷᱟ, ᱵᱮᱵᱟᱹᱲᱤᱡ ᱮᱴᱟᱜ ᱦᱚᱲᱟᱜ ᱫᱟᱨᱟᱭ ᱛᱮ ᱟᱹᱜᱤᱨ ᱵᱟᱨᱭᱟ ᱯᱚᱨᱚᱨ ᱵᱟᱲᱜᱮ ᱨᱮ ᱵᱟᱸᱫᱚᱨ ᱠᱟᱢᱲᱟ ᱠᱟᱢᱲᱤ ᱦᱩᱭ ᱞᱮᱱᱟ᱾ ᱱᱚᱣᱟ ᱫᱚ ᱛᱮᱦᱮᱧ ᱫᱚ ᱱᱚᱰᱮ ᱜᱮᱵᱚᱱ ᱪᱟᱵᱟ ᱠᱮᱜᱼᱟ᱾ ᱛᱮᱦᱮᱧ ᱱᱩᱠᱩ ᱜᱮ ᱢᱟᱹᱱ ᱢᱟᱹᱡᱷᱤ, ᱛᱮᱦᱮᱧ ᱵᱚᱱ ᱜᱚᱲᱟᱜ ᱠᱚᱣᱟ, ᱥᱚᱲᱚᱠ ᱯᱩᱨᱤ ᱨᱮᱱ ᱵᱚᱸᱜᱟ ᱵᱩᱨᱩ ᱠᱚ ᱵᱟᱲᱟᱭ ᱠᱮᱫ ᱵᱚᱱᱟ᱾ ᱛᱮᱦᱮᱧ ᱫᱚ ᱮᱱᱟᱝ ᱡᱟᱦᱟᱸ ᱞᱮᱠᱟ ᱵᱩᱨᱩ ᱦᱟᱨᱟ, ᱥᱮᱸᱫᱽᱨᱟ ᱠᱟᱨᱠᱟ, ᱫᱩᱲᱩᱵ ᱫᱚᱨᱵᱟᱨ, ᱟᱪᱟᱨ ᱵᱤᱪᱟᱹᱨ, ᱱᱮᱣᱛᱟ ᱵᱟᱨᱛᱮ, ᱵᱤᱦᱟ ᱵᱟᱯᱞᱟ, ᱟᱵᱚ ᱫᱚ ᱢᱤᱫᱴᱟᱝ ᱴᱚᱞᱟ ᱦᱚᱲ ᱠᱟᱱ ᱜᱮᱭᱟ ᱵᱚᱱ ᱟᱨ ᱢᱤᱫᱴᱟᱝ ᱰᱟᱦᱟᱨ ᱛᱮ ᱛᱟᱲᱟᱢ ᱦᱚᱲ ᱠᱟᱱᱟ ᱵᱚᱱ ᱟᱨ ᱢᱤᱫ ᱞᱮᱠᱟ ᱜᱮ ᱛᱮᱦᱮᱧ ᱠᱷᱚᱱ ᱫᱚᱵᱚᱱ ᱛᱟᱦᱮᱱᱟ᱾ ᱟᱫᱚ ᱵᱟ, ᱛᱮᱦᱮᱧ ᱟᱹᱵᱤᱱ ᱢᱤᱫᱴᱟᱝ ᱠᱟᱛᱷᱟ ᱞᱤᱧ ᱟᱹᱲᱛᱤ ᱦᱚᱴᱚ ᱟᱹᱵᱤᱱ ᱠᱟᱱᱟ᱾ ᱟᱢᱨᱮᱱ ᱡᱮ ᱦᱚᱯᱚᱱ ᱛᱤᱱᱟᱹᱜ ᱮᱢ ᱦᱤᱨᱤᱡ ᱯᱟᱹᱥᱤᱨ ᱞᱮᱫ ᱠᱚᱣᱟ, ᱩᱱᱠᱩ ᱥᱟᱢᱴᱟᱣ ᱠᱟᱛᱮ ᱱᱩᱭ ᱯᱤᱲ ᱯᱟᱨᱜᱟᱱᱟ ᱴᱷᱮᱱ ᱠᱟᱹᱴᱤᱡ ᱠᱟᱛᱷᱟ ᱵᱤᱱ ᱦᱟᱞᱟᱣᱟᱛᱟ ᱟᱨ ᱢᱚᱪᱟ ᱛᱮᱫᱚ ᱵᱟᱝᱟ, ᱚᱞ ᱠᱟᱛᱮ ᱵᱤᱱ ᱮᱢᱟ᱾ ᱛᱮᱦᱮᱧ ᱠᱷᱚᱱ ᱟᱞᱮ ᱫᱚᱞᱮ ᱟᱪᱪᱷᱟ, ᱫᱤᱱᱚᱱᱫᱩ, ᱦᱮᱡ ᱮᱱᱟ᱾ ᱦᱟᱯᱮ ᱵᱟᱨ ᱯᱚᱫ ᱢᱮᱱᱟᱜᱼᱟ᱾